ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱮᱠᱪᱩᱭᱮᱞᱤ ᱱᱚᱰᱮ, ᱪᱮᱫ ᱠᱚ ᱢᱮᱱᱟ, ᱟᱹᱰᱤ ᱥᱤᱵᱤᱞ ᱟᱲᱟᱜ ᱩᱛᱩ ᱞᱟᱹᱜᱤᱫ ᱱᱟᱦᱟᱜ ᱤᱧ ᱚᱱᱟᱜᱮ ᱥᱤᱫ ᱱᱟᱦᱟᱜ ᱤᱧ ᱦᱮᱡ ᱟᱠᱟᱱᱟ᱾ ᱟᱨ ᱮᱠᱪᱩᱭᱮᱞᱤ ᱱᱚᱰᱮ ᱛᱟᱞᱮ ᱥᱤᱧ ᱟᱲᱟᱜ ᱟᱠᱟᱱᱟ᱾ ᱛᱚ ᱥᱤᱧ ᱟᱲᱟᱜ ᱥᱤᱫ ᱜᱮ ᱱᱟᱦᱟᱜ ᱦᱮᱡ ᱟᱠᱟᱱᱟᱹᱧ᱾ ᱛᱚ ᱟᱨ ᱢᱤᱫᱴᱟᱝ ᱤᱨᱤᱞ ᱠᱚᱲᱟ ᱱᱟᱦᱟᱜ ᱤᱧ ᱦᱚᱦᱚ ᱟᱠᱟᱫᱮᱭᱟ, ᱩᱱᱤ ᱛᱟᱹᱞᱤᱧ ᱱᱟᱦᱟᱜ ᱫᱮᱡᱚᱜᱼᱟ ᱪᱮᱛᱟᱱ ᱟᱨ ᱱᱟᱦᱟᱜ ᱤᱧ ᱥᱤᱫ ᱦᱚᱪᱚᱭᱮᱭᱟ᱾ ᱟᱨ ᱛᱮᱦᱮᱧ ᱫᱚ ᱮᱠᱪᱩᱭᱮᱞᱤ ᱱᱚᱣᱟ ᱥᱤᱧ ᱟᱲᱟᱜ ᱟᱨ ᱱᱟᱦᱟᱜ ᱢᱩᱱᱜᱟᱹ ᱟᱲᱟᱜ ᱢᱤᱫ ᱴᱷᱮᱱ ᱢᱤᱠᱥ ᱤᱧ ᱩᱛᱩᱭ ᱞᱟᱹᱜᱤᱫ ᱱᱟᱦᱟᱜ, ᱟᱨ ᱟᱯᱮ ᱠᱚᱧ ᱫᱮᱠᱷᱟᱣ ᱟᱯᱮᱭᱟ ᱪᱮᱫ ᱞᱮᱠᱟ ᱱᱟᱦᱟᱜ ᱩᱛᱩ ᱦᱩᱭᱩᱜ ᱠᱟᱱᱟ᱾ ᱛᱚ ᱚᱱᱟ ᱠᱚᱜᱮ ᱱᱟᱦᱟᱜ ᱤᱧ ᱫᱮᱠᱷᱟᱣ ᱟᱯᱮᱭᱟ᱾ ᱟᱨ ᱛᱮᱦᱮᱧ ᱫᱚ ᱱᱟᱦᱟᱜ, ᱪᱮᱫ ᱠᱚ ᱢᱮᱱᱟ, ᱢᱩᱱᱜᱟᱹ ᱟᱲᱟᱜ ᱟᱨ ᱥᱤᱧ ᱟᱲᱟᱜ ᱢᱤᱠᱥ ᱩᱛᱩ ᱟᱨ ᱵᱟᱥᱠᱮ ᱫᱟᱠᱟ ᱥᱟᱞᱟᱜ ᱡᱚᱢ ᱦᱩᱭᱩᱜᱼᱟ ᱛᱮᱦᱮᱧ ᱫᱚ ᱟᱹᱰᱤ ᱫᱤᱱ ᱯᱚᱨᱮ᱾ ᱛᱚ ᱚᱱᱟᱜᱮ ᱱᱟᱦᱟᱜ ᱱᱚᱰᱮ ᱛᱤᱭᱳᱜ ᱱᱟᱦᱟᱜ ᱦᱮᱡ ᱟᱠᱟᱱᱟᱞᱤᱧ᱾ ᱛᱚ ᱫᱮᱠᱷᱟᱣ ᱟᱯᱮᱭᱟᱞᱤᱧ ᱛᱤᱱᱟᱹᱜ ᱰᱷᱮᱨ ᱱᱟᱦᱟᱜ ᱥᱤᱫ ᱧᱟᱢᱚᱜ ᱠᱟᱱᱟ᱾ ᱟᱨ ᱢᱟᱲᱟᱝ ᱥᱮᱫ ᱪᱮᱫ ᱟᱨ ᱠᱚᱱᱴᱤᱱᱤᱭᱩ ᱛᱟᱦᱮᱱ ᱢᱮᱱᱟᱜ ᱛᱟᱵᱚᱱ ᱵᱞᱚᱜ ᱵᱷᱤᱰᱤᱭᱳ ᱨᱮ᱾ ᱛᱚ ᱦᱚᱞᱟ ᱢᱟᱦᱫᱮᱨ ᱨᱮᱜᱮ ᱢᱩᱱᱜᱟᱹ ᱟᱲᱟᱜ ᱫᱚ ᱛᱟᱦᱮᱸᱫ ᱤᱧ ᱛᱤᱭᱳᱜ ᱞᱟᱜᱼᱟ, ᱵᱟᱴ ᱪᱮᱛᱟᱱ ᱥᱮᱫ ᱨᱮᱫᱚ ᱢᱮᱱᱟᱜ ᱜᱮᱭᱟ, ᱞᱟᱛᱟᱨ ᱨᱮᱫᱚ ᱵᱟᱹᱪᱩᱜ ᱟᱹᱱᱤᱡ᱾ ᱟᱹᱰᱤ ᱠᱟᱹᱡ ᱜᱮᱭᱟ, ᱫᱮᱠᱷᱟᱣ ᱦᱚᱪᱚ ᱟᱯᱮᱭᱟᱹᱧ ᱛᱤᱱᱟᱹᱜ ᱰᱷᱮᱨ ᱢᱩᱱᱜᱟᱹ ᱟᱲᱟᱜ ᱢᱮᱱᱟᱜᱼᱟ ᱛᱟᱞᱮ᱾ ᱟᱨ ᱟᱫᱷᱟ ᱫᱚ ᱡᱚᱛᱚ ᱢᱟᱜ ᱪᱟᱵᱟ ᱟᱠᱟᱱᱟ, ᱮᱱᱠᱷᱟᱱ ᱫᱚ ᱟᱹᱰᱤ ᱠᱟᱹᱡ ᱜᱮ ᱢᱩᱱᱜᱟᱹ ᱫᱟᱨᱮ ᱱᱤᱛᱚᱝ, ᱢᱟᱱᱮ ᱢᱩᱱᱜᱟᱹ ᱥᱟᱜᱮᱱ ᱟᱠᱟᱱᱟ᱾ ᱱᱤᱛᱚᱜ ᱜᱮ ᱥᱟᱜᱮᱱᱚᱜ ᱠᱟᱱᱟ ᱥᱮ, ᱮᱱᱠᱷᱟᱱ ᱫᱚ ᱠᱟᱹᱴᱤᱡ ᱠᱟᱹᱴᱤᱡ ᱜᱮ ᱥᱟᱜᱮᱱ ᱟᱠᱟᱱᱟ᱾ ᱟᱨ ᱢᱟᱹᱞᱤ ᱵᱟᱦᱟ ᱯᱮ ᱧᱮᱞ ᱫᱟᱲᱮᱭᱟᱜ ᱠᱟᱱᱟ ᱱᱚᱰᱮ, ᱢᱟᱹᱞᱤ ᱵᱟᱦᱟ ᱛᱤᱱᱟᱹᱜ ᱰᱷᱮᱨ ᱵᱟᱦᱟ ᱟᱠᱟᱱᱟ᱾ ᱟᱨ ᱦᱟᱱᱟ ᱦᱟᱱᱛᱮ ᱠᱚᱨᱮ ᱢᱮᱱᱟᱜᱼᱟ, ᱩᱱᱟᱹᱜ ᱱᱟᱯᱟᱭ ᱥᱚ ᱠᱟᱱᱟ, ᱯᱩᱨᱟᱹ ᱪᱮᱦᱨᱟ, ᱯᱩᱨᱟᱹ ᱢᱟᱹᱞᱤ ᱵᱟᱦᱟ ᱟᱹᱰᱤ ᱪᱮᱦᱨᱟ ᱥᱚ ᱠᱟᱱᱟ, ᱯᱩᱨᱟᱹ ᱱᱟᱯᱟᱭ᱾ ᱟᱨ ᱢᱩᱱᱜᱟᱹ ᱟᱲᱟᱜ ᱫᱚ ᱛᱟᱞᱮ ᱱᱚᱜᱼᱚᱭ ᱱᱚᱰᱮ ᱤᱱᱟᱹ ᱤᱱᱟᱹᱜ ᱜᱮ ᱢᱮᱱᱟᱜᱼᱟ᱾ ᱟᱨ ᱦᱟᱱᱟ ᱪᱮᱛᱟᱱ ᱨᱮ ᱠᱟᱹᱴᱤᱡ ᱪᱩᱞᱩᱝ ᱢᱮᱱᱟᱜᱼᱟ ᱱᱟᱦᱟᱜ, ᱦᱟᱱᱮ ᱦᱟᱸᱰᱮ ᱱᱚᱛᱮ ᱨᱮ, ᱟᱨ ᱵᱟᱹᱪᱩᱜ ᱟᱹᱱᱤᱡ ᱡᱟᱹᱥᱛᱤ ᱫᱚ᱾ ᱟᱨ ᱠᱟᱭᱨᱟ ᱠᱚᱦᱚᱸ ᱱᱚᱰᱮ ᱟᱹᱰᱤ ᱥᱚᱠᱛᱚ ᱡᱚ ᱟᱠᱟᱱ ᱜᱮᱭᱟ᱾ ᱟᱫᱷᱟ ᱫᱚᱞᱮ ᱜᱚᱫ ᱠᱮᱜᱼᱟ ᱵᱤᱞᱤ ᱠᱟᱛᱮᱫ, ᱡᱚᱢ ᱠᱮᱜᱼᱟ ᱞᱮ, ᱡᱚᱢ ᱪᱟᱵᱟ ᱠᱟᱫᱟ ᱞᱮ᱾ ᱟᱨᱦᱚᱸ ᱱᱤᱛᱚᱝ ᱱᱟᱦᱟᱜ ᱵᱤᱞᱤ ᱞᱟᱹᱜᱤᱫ ᱱᱟᱦᱟᱜ ᱟᱨᱦᱚᱸ ᱢᱮᱱᱟᱜ ᱜᱮᱭᱟ᱾ ᱟᱨ ᱥᱤᱧ ᱟᱲᱟᱜ ᱫᱚ ᱱᱮᱜᱼᱮ ᱱᱮᱰᱮ, ᱱᱮᱜᱼᱮ ᱱᱤᱱᱟᱹᱜ᱾ ᱟᱞᱮ ᱫᱚ ᱠᱚᱢ ᱜᱮᱭᱟᱞᱮ ᱱᱤᱛᱚᱜ ᱫᱚ ᱦᱚᱲ, ᱟᱨ ᱛᱚ ᱦᱩᱭᱩᱜ ᱜᱮᱭᱟ ᱱᱟᱦᱟᱜ ᱞᱮ ᱱᱤᱭᱟᱹᱛᱮ, ᱵᱷᱟᱹᱵᱤᱭᱮᱫ ᱟᱹᱧ᱾ ᱱᱚᱜᱼᱚᱭ ᱱᱚᱰᱮ ᱥᱟᱜᱮᱱ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱣᱟ ᱠᱚᱨᱮ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱢᱩᱱᱜᱟᱹ ᱟᱲᱟᱜ ᱛᱤᱭᱳᱜ ᱦᱩᱭᱮᱱᱟ᱾ ᱟᱨ ᱡᱚᱛᱚ ᱰᱷᱟᱹᱨᱤᱧ ᱴᱷᱩᱲᱜᱩᱫ ᱪᱟᱵᱟ ᱠᱮᱜᱼᱟ᱾ ᱚᱱᱟ ᱫᱚ ᱵᱟᱹᱧ ᱥᱮᱴᱮᱨ ᱫᱚ, ᱟᱢ ᱡᱚᱠᱷᱚᱱ ᱤᱧ ᱟᱲᱟᱜ ᱠᱟᱜᱼᱟ ᱚᱱᱟ ᱫᱚ᱾ ᱟᱨ ᱱᱚᱰᱮ ᱛᱟᱞᱮ ᱧᱮᱞ ᱫᱟᱲᱮᱭᱟᱜ ᱠᱟᱱᱟ ᱯᱮ, ᱦᱟᱹᱬᱩ ᱞᱮᱠᱟᱭ ᱪᱚᱜᱟ ᱟᱠᱟᱱᱟ᱾ ᱟᱨ ᱱᱚᱰᱮᱱᱟᱜ ᱡᱚᱛᱚ ᱛᱩᱫ ᱤᱭᱟᱹᱭᱮᱫᱼᱟᱭ, ᱦᱮᱴᱮᱡᱮᱜᱼᱟᱭ᱾ ᱢᱟᱥᱮ ᱛᱤᱱᱟᱹᱜ ᱰᱷᱮᱨ ᱦᱩᱭ ᱟᱠᱟᱱᱟ? ᱠᱚᱢ ᱜᱮ᱾ ᱠᱚᱢ ᱜᱮᱭᱟ? ᱦᱳᱭ, ᱟᱬᱜᱚ ᱠᱟᱛᱮ ᱱᱟᱦᱟᱜ ᱧᱮᱞ ᱯᱮ ᱱᱟᱦᱟᱜ ᱢᱮᱛᱟ ᱠᱚᱣᱟ᱾ ᱟᱬᱜᱚ ᱠᱟᱛᱮ ᱱᱟᱦᱟᱜ ᱛᱚᱵᱮ ᱫᱮᱠᱷᱟᱣ ᱟᱯᱮᱭᱟᱹᱧ ᱛᱟᱵᱚ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱱᱚᱜᱼᱚᱭ ᱱᱩᱱᱟᱹᱜ ᱦᱮᱴᱮᱡ ᱦᱩᱭ ᱟᱠᱟᱱᱟ᱾ ᱱᱚᱣᱟ ᱧᱮᱞ ᱫᱟᱲᱮᱭᱟᱜ ᱠᱟᱱᱟ ᱯᱮ ᱥᱤᱧ ᱟᱲᱟᱜ, ᱟᱨ ᱱᱚᱣᱟ ᱫᱚ ᱢᱩᱱᱜᱟᱹ ᱟᱲᱟᱜ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱫᱚᱦᱚ ᱦᱩᱭ ᱟᱠᱟᱱᱟ ᱢᱩᱱᱜᱟᱹ ᱟᱲᱟᱜ, ᱱᱚᱰᱮ ᱦᱮᱴᱮᱡᱮᱜ ᱟᱹᱧ ᱤᱧ ᱫᱚ᱾ ᱟᱨ ᱱᱚᱣᱟ ᱦᱚᱸ ᱱᱟᱦᱟᱜ ᱱᱤᱛᱚᱝ ᱦᱮᱴᱮᱡ ᱦᱩᱭᱩᱜᱼᱟ, ᱧᱮᱞ ᱫᱟᱲᱮᱭᱟᱜ ᱠᱟᱱᱟ ᱯᱮ᱾ ᱯᱮ ᱧᱮᱞ ᱫᱟᱲᱮᱭᱟᱜ ᱠᱟᱱᱟ, ᱱᱤᱛᱚᱝ ᱜᱮᱫ ᱪᱟᱹᱞᱩ ᱟᱠᱟᱱᱟ᱾ ᱟᱨ ᱟᱲᱟᱜ ᱱᱚᱜᱼᱚᱭ ᱱᱤᱱᱟᱹᱜ ᱜᱮᱫ ᱦᱩᱭ ᱟᱠᱟᱱᱟ, ᱱᱮᱜᱼᱮ ᱱᱤᱱᱟᱹᱜ ᱢᱮᱱᱟᱜᱼᱟ᱾ ᱟᱨ ᱱᱚᱜᱼᱚᱭ ᱛᱟᱨᱟ ᱢᱩᱱᱜᱟᱹ ᱟᱲᱟᱜ ᱫᱚ ᱛᱟᱞᱮ ᱦᱚᱫ ᱦᱩᱭ ᱟᱠᱟᱱᱟ᱾ ᱟᱨ ᱱᱩᱭ ᱠᱚᱱᱴᱟ ᱧᱮᱞᱮ ᱢᱮ, ᱩᱱᱤ ᱩᱱᱟᱹᱜ ᱢᱟᱨᱟᱝ ᱢᱟᱨᱟᱝ ᱠᱚᱱᱴᱟ ᱢᱮᱱᱟᱜ ᱠᱚᱣᱟ᱾ ᱦᱟᱛ ᱫᱷᱩᱭ ᱞᱩ᱾ Good girl. ᱛᱤ ᱟᱹᱨᱩᱵ ᱮᱱᱟᱭ᱾ ᱦᱟᱱᱛᱮ ᱱᱟᱛᱮ ᱫᱟᱬᱟ ᱵᱟᱲᱟᱭ ᱠᱟᱱᱟᱭ᱾ ᱵᱮᱵᱤ, ᱵᱟᱭ ᱵᱟᱭ᱾ ᱵᱟᱭ ᱵᱟᱭ᱾ ᱱᱤᱛᱚᱝ ᱛᱮᱦᱮᱧ ᱮᱱᱟᱝ ᱱᱟᱦᱟᱜ ᱱᱚᱣᱟ ᱡᱚᱢ ᱦᱩᱭᱩᱜ ᱠᱟᱱᱟ᱾ ᱱᱤᱭᱟᱹ ᱵᱚᱨᱥᱚ ᱨᱮᱱᱟᱜ ᱯᱷᱟᱥᱴ ᱴᱟᱭᱤᱢ ᱱᱚᱣᱟ ᱟᱲᱟᱜ ᱡᱚᱢ ᱦᱩᱭᱩᱜ ᱠᱟᱱᱟ᱾ ᱱᱩᱠᱩ ᱫᱚᱠᱚ ᱡᱚᱢ ᱠᱟᱜᱼᱟ ᱢᱟᱲᱟᱝ ᱨᱮ, ᱵᱟᱪᱮ? ᱛᱤᱱᱟᱹᱜ ᱡᱮᱠᱷᱟ ᱯᱮ ᱡᱚᱢ ᱠᱮᱜᱼᱟ? ᱢᱚᱬᱮ ᱡᱮᱠᱷᱟ᱾ ᱢᱚᱬᱮ ᱡᱮᱠᱷᱟ᱾ ᱟᱨ ᱫᱚᱲᱦᱟ ᱚᱢᱚᱱᱚᱜᱼᱟ ᱱᱟᱦᱟᱜ, ᱡᱩᱫᱤ ᱟᱞᱮ ᱯᱟᱨᱟᱵᱽ ᱵᱟᱥᱠᱮ ᱠᱚᱛᱮ ᱟᱨ ᱫᱚᱲᱦᱟ ᱥᱟᱜᱮᱱ ᱨᱩᱣᱟᱹᱲᱚᱜᱼᱟ᱾ ᱯᱟᱨᱟᱵᱽ ᱵᱟᱥᱠᱮ ᱛᱮ ᱥᱚᱸᱜᱮ ᱤᱭᱟᱹ ᱜᱚᱫᱚᱜᱼᱟ᱾ ᱵᱟᱭ ᱤᱭᱟᱹᱜ ᱛᱮ? ᱛᱤᱱᱟᱹᱜ ᱫᱤᱱ? ᱵᱟᱝᱠᱷᱟᱱ ᱫᱚ ᱟᱨ ᱫᱚᱲᱦᱟ ᱡᱚᱢ ᱠᱟᱛᱮ ᱪᱟᱞᱟᱜ ᱦᱩᱭᱩᱜᱼᱟ᱾ ᱛᱟᱺᱜᱤ ᱠᱟᱜ ᱯᱮ ᱛᱚᱵᱮ᱾ ᱯᱟᱞᱮ ᱟᱲᱟᱜ ᱤᱭᱟᱹ ᱰᱚᱢᱲᱟ ᱠᱚ ᱦᱟᱴ ᱠᱚᱨᱮ ᱫᱚ ᱯᱟᱞᱮ ᱠᱚ ᱚᱰᱚᱠ ᱜᱮᱭᱟ ᱠᱚ ᱚᱸᱰᱮ ᱵᱷᱩᱵᱽᱱᱮᱥᱚᱨ ᱨᱮ᱾ ᱚᱠᱚᱭ ᱪᱟᱞᱟᱣ ᱵᱟᱲᱟᱜ ᱠᱟᱱᱟ ᱱᱚᱣᱟ ᱥᱤᱧ ᱟᱲᱟᱜ ᱠᱚ? 10 ᱴᱟᱠᱟ ᱠᱟᱹᱡ ᱟᱫᱚ ᱤᱭᱟᱹ ᱵᱟᱦᱟ ᱠᱚᱠᱚ ᱡᱚᱢᱟ ᱠᱚ, ᱪᱮᱫ ᱠᱚ ᱢᱮᱱᱟ, ᱱᱤᱢ ᱵᱟᱦᱟ, ᱚᱱᱟ ᱦᱚᱸᱠᱚ ᱤᱭᱟᱹᱭᱟᱠᱚ᱾ ᱟᱹᱠᱷᱨᱤᱧᱟᱠᱚ᱾ ᱡᱟᱦᱟᱸᱭ ᱡᱚᱢ ᱟᱠᱟᱫ ᱩᱱᱤ ᱵᱟᱰᱟᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱜᱚᱨᱚᱢ ᱟᱠᱟᱱᱟ᱾ ᱱᱚᱰᱮ ᱟᱹᱨᱩᱵ ᱠᱟᱛᱮ ᱫᱚᱦᱚ ᱟᱠᱟᱱᱟ, ᱱᱚᱣᱟ ᱫᱚ ᱦᱩᱭᱩᱜ ᱠᱟᱱᱟ ᱥᱤᱧ ᱟᱲᱟᱜ ᱠᱟᱱᱟ, ᱟᱨ ᱱᱚᱣᱟ ᱫᱚ ᱢᱩᱱᱜᱟᱹ ᱟᱲᱟᱜ, ᱧᱮᱞ ᱫᱟᱲᱮᱭᱟᱜ ᱠᱟᱱᱟ᱾ ᱛᱚ ᱟᱞᱮ ᱪᱮᱫ ᱞᱮᱠᱟ ᱞᱮ ᱩᱛᱩᱭᱟ, ᱚᱱᱟᱧ ᱫᱮᱠᱷᱟᱣ ᱟᱯᱮᱭᱟ ᱛᱟᱵᱚᱱ᱾ ᱢᱟᱲᱟᱝ ᱱᱚᱣᱟ ᱟᱲᱟᱜ ᱢᱟᱲᱟᱝ ᱤᱧ ᱤᱥᱤᱱᱟ, ᱛᱟᱨᱯᱚᱨᱮ ᱢᱩᱱᱜᱟᱹ ᱟᱲᱟᱜ ᱱᱟᱜ ᱤᱧ ᱮᱢᱟ᱾ ᱱᱚᱣᱟ ᱠᱟᱹᱴᱤᱡ ᱤᱥᱤᱱ ᱧᱚᱜᱚᱜ ᱢᱟ᱾ ᱟᱨ ᱱᱚᱣᱟ ᱢᱩᱱᱜᱟᱹ ᱟᱲᱟᱜ ᱢᱟ ᱥᱚᱸᱜᱮ ᱜᱮ ᱤᱥᱤᱱᱚᱜᱼᱟ, ᱛᱚ ᱱᱚᱣᱟ ᱠᱟᱹᱴᱤᱡ ᱴᱟᱭᱤᱢ ᱞᱟᱜᱟᱜᱼᱟ ᱤᱥᱤᱱᱚᱜ ᱛᱮ᱾ ᱛᱚ ᱱᱚᱣᱟ ᱢᱟᱲᱟᱝ ᱤᱧ ᱠᱷᱟᱸᱡᱚ ᱟᱠᱟᱫ, ᱱᱚᱣᱟ ᱠᱟᱹᱴᱤᱡ ᱪᱩᱞᱩᱝ ᱤᱥᱤᱱ ᱧᱚᱜᱚᱜ ᱢᱟ, ᱫᱮᱱ ᱱᱚᱣᱟ ᱱᱟᱜ ᱤᱧ ᱮᱢᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱟ ᱟᱨ ᱱᱤᱛᱚᱝ ᱵᱟᱱᱟᱨ ᱢᱤᱫ ᱴᱷᱮᱱ ᱢᱤᱠᱥ ᱟᱠᱟᱫ ᱟᱹᱧ, ᱟᱨ ᱢᱩᱱᱜᱟᱹ ᱟᱲᱟᱜ ᱟᱨ ᱚᱱᱟ ᱥᱤᱧ ᱟᱲᱟᱜ ᱢᱤᱫ ᱴᱷᱮᱱ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱠᱟᱹᱴᱤᱡ ᱠᱟᱹᱴᱤᱡ ᱫᱟᱜ ᱢᱮᱱᱟᱜᱼᱟ, ᱱᱚᱣᱟ ᱫᱟᱜ ᱠᱟᱹᱴᱤᱡ ᱟᱸᱡᱮᱫ ᱡᱚᱜ ᱞᱮᱱᱠᱷᱟᱱ ᱱᱟᱦᱟᱜ ᱤᱧ ᱟᱬᱜᱚ ᱠᱟᱜᱼᱟ᱾ ᱧᱮᱞ ᱫᱟᱲᱮ, ᱯᱷᱟᱭᱱᱟᱞᱤ ᱦᱩᱭᱮᱱ ᱜᱮᱭᱟ ᱱᱤᱛᱚᱝ ᱟᱲᱟᱜ ᱩᱛᱩ, ᱟᱨ ᱱᱤᱛᱚᱝ ᱡᱚᱢ ᱦᱩᱭᱩᱜᱼᱟ ᱵᱟᱥᱠᱮ ᱫᱟᱠᱟ ᱥᱟᱞᱟᱜ᱾ ᱟᱨ ᱪᱮᱫ ᱞᱮᱠᱟ, ᱟᱞᱮ ᱫᱚ ᱱᱚᱜᱼᱚᱭ ᱱᱚᱝᱠᱟ ᱜᱮᱞᱮ ᱩᱛᱩᱭᱟ᱾ ᱛᱚ ᱟᱯᱮ ᱪᱮᱫ ᱞᱮᱠᱟ ᱯᱮ ᱩᱛᱩᱭᱟ, ᱚᱱᱟ ᱫᱚ ᱵᱟᱹᱞᱤᱧ ᱵᱟᱲᱟᱭᱟ ᱱᱟᱦᱟᱜ, ᱟᱞᱮ ᱫᱚ ᱱᱚᱝᱠᱟ ᱜᱮᱞᱮ ᱩᱛᱩᱭᱟ᱾ ᱱᱚᱰᱮ ᱢᱤᱫᱴᱟᱝ ᱩᱞ ᱮ ᱵᱤᱞᱤ ᱠᱟᱱᱟ᱾ ଯା, କେମିତି ତୋଳିବୁ ଯା। ମୋ ଷ୍ଟାଇଲ। ତୋ ଷ୍ଟାଇଲ କାଇଁ? ନା, ମୁଁ ସିଆଡ଼ୁ ଇଏ କରୁଛି, ର, ର, ର। ᱦᱟᱱᱛᱮ ᱱᱟᱜ ᱧᱩᱨ ᱞᱮᱱ ᱜᱮ, ᱦᱟᱯᱮ ᱱᱟᱜ᱾ ᱦᱟᱱᱟ ᱯᱟᱥᱴᱟ ᱧᱩᱨᱩᱜᱼᱟ, ᱴᱩᱭᱤᱝᱠᱮᱞ᱾ ᱵᱟᱝ᱾ ᱠᱮᱪᱟᱜᱚᱜᱼᱟᱭ᱾ ᱨᱚ᱾ ᱦᱟᱹᱱᱤ ᱦᱟᱱᱛᱮ ᱡᱟ᱾ ᱦᱟᱱᱟ ᱯᱟᱥᱴᱟ ᱧᱩᱨ ᱠᱟᱜ ᱨᱮ᱾ ᱦᱮᱞᱳ᱾ ᱦᱮᱸ, ᱟᱥᱚ᱾ ᱩᱞ, ᱵᱤᱞᱤ ᱩᱞ᱾ ᱢᱟᱲᱟᱝ ᱟᱨ ᱢᱤᱫᱴᱟᱝ ᱮ ᱛᱟᱦᱮᱸ ᱠᱟᱱᱟ ᱛᱟᱦᱮᱸ ᱫᱚ, ᱩᱱᱤ ᱫᱚᱞᱮ ᱡᱚᱢ ᱠᱮᱫᱮᱭᱟ᱾ ᱢᱟᱱᱮ, ᱵᱮᱨᱮᱞ ᱨᱮᱜᱮ ᱴᱩᱝᱠᱤ ᱞᱮ ᱜᱚᱫ ᱞᱮᱫᱮᱭᱟ ᱛᱟᱦᱮᱸ, ᱦᱮᱸ ᱪᱮ? ᱛᱟᱨᱯᱚᱨᱮ ᱚᱱᱠᱟ ᱜᱮ ᱵᱤᱞᱤᱭᱮᱱᱟ᱾ ᱟᱨ ᱩᱱᱟᱹᱜ ᱠᱷᱟᱥ ᱵᱟᱭ ᱵᱩᱡᱷᱟᱹᱜᱼᱟ, ᱱᱩᱭ ᱫᱚ ᱠᱷᱟᱥ ᱜᱮ ᱱᱟᱜ ᱵᱩᱡᱷᱟᱹᱜᱼᱟᱭ᱾ ᱱᱤᱛᱚᱜ ᱵᱤᱱ ᱡᱚᱢᱮᱭᱟ? ᱦᱮᱸ? ᱯᱚᱨᱮ᱾ ᱯᱚᱨᱮ᱾ ᱟᱨ ᱱᱚᱰᱮ ᱯᱮ ᱧᱮᱞ ᱫᱟᱲᱮᱭᱟᱠᱚ ᱠᱟᱱᱟ, ᱱᱚᱰᱮ ᱟᱞᱮ ᱚᱲᱟᱜ ᱨᱮ ᱰᱮᱰᱮᱢ ᱠᱚ ᱛᱩᱠᱟᱹ ᱟᱠᱟᱫᱼᱟ, ᱢᱟᱱᱮ ᱥᱟᱢᱱᱟ ᱨᱮ, ᱫᱩᱣᱟᱹᱨ ᱥᱟᱢᱱᱟ ᱨᱮ ᱱᱚᱰᱮ ᱡᱷᱩᱢᱚᱨ ᱞᱟᱜᱟᱣ ᱟᱠᱟᱱᱟ᱾ ᱟᱨ ᱱᱚᱰᱮ ᱠᱚ ᱛᱩᱠᱟᱹ ᱟᱠᱟᱫᱼᱟ᱾ ᱩᱱᱠᱩ ᱦᱩᱰᱤᱧ ᱦᱩᱰᱤᱧ ᱪᱮᱬᱮ ᱚᱲᱟᱜ ᱨᱮ ᱡᱟᱦᱟᱸ ᱠᱚ ᱛᱩᱠᱟᱹᱭᱟ ᱵᱟᱝ, ᱩᱱᱠᱩ ᱥᱟᱹᱲᱤᱢ ᱠᱚᱨᱮ, ᱩᱱᱠᱩ ᱱᱚᱰᱮ ᱠᱚ ᱦᱮᱡ ᱟᱠᱟᱱ ᱛᱮᱠᱚ ᱛᱩᱠᱟᱹ ᱟᱠᱟᱫᱼᱟ᱾ ᱯᱮ ᱧᱮᱞ ᱫᱟᱲᱮᱭᱟᱭ ᱠᱟᱱᱟ ᱯᱮ, ᱟᱡᱤᱡ ᱜᱮᱴ ᱥᱟᱞᱟᱜ ᱮᱱᱮᱡ ᱡᱚᱝ ᱠᱟᱱᱟ᱾ ᱜᱩᱱᱤ ᱜᱩᱱᱤ ᱜᱩᱱᱤ᱾ ᱪᱚᱞ, ᱱᱚᱣᱟ ᱥᱮᱫ, ᱱᱚᱣᱟ ᱥᱮᱫ᱾ ᱠᱚᱡᱚᱜᱼᱟ ᱛᱟᱦᱞᱮ᱾ ᱚᱱᱟ ᱪᱟᱭᱞᱚᱢ ᱛᱮ ᱚᱛ ᱠᱚ᱾ ᱜᱩᱱᱤ ᱜᱩᱱᱤ ᱜᱩᱱᱤ᱾ ᱜᱩᱱᱤ ᱜᱩᱱᱤ ᱜᱩᱱᱤ᱾ ᱜᱩᱱᱤ ᱜᱩᱱᱤ᱾ ᱪᱚᱞᱚ᱾ ᱜᱩᱱᱤ ᱜᱩᱱᱤ᱾ ᱱᱩᱭ ᱥᱤᱢ ᱜᱮ ᱦᱤᱡᱩᱜᱼᱟ ᱱᱤᱛᱚᱝ ᱵᱮᱲᱟ, ᱡᱚᱢ ᱵᱮᱲᱟ ᱠᱷᱟᱱ ᱫᱚ᱾ ᱦᱮᱸ, ᱦᱮᱸ, ᱦᱮᱸ᱾ ᱟᱡ ᱴᱷᱮᱡ ᱜᱮ ᱪᱟᱞᱟᱜᱼᱟ ᱱᱟᱜ ᱟᱨᱚ ᱟᱯᱮ ᱥᱮᱫ᱾ ᱜᱟᱥᱟᱣ ᱵᱟᱲᱟᱭ ᱠᱟᱱᱟᱭ ᱦᱚᱲ ᱴᱷᱮᱡ ᱜᱮ᱾ ଦେବି? ମା, ସେଠି ସେ ଗଛରେ ବସାରେ ପକେଇଥିବେ ନା, ସେଇଟା ବାଲା? ସେଇଟା ବାଲା ଗଛରେ। ᱟᱨᱚ ᱦᱤᱡᱩᱜᱼᱟ, ᱟᱨᱚ ᱦᱤᱡᱩᱜᱼᱟ᱾ ଏ ନା, ନା। ଲାଞ୍ଜଟାକୁ ଯାଉନି ନା, ୱାଁ ୱାଁ କରିବ। ଏଇ ମା। ᱦᱤᱡᱩᱜ ᱢᱮ ᱢᱮᱛᱟᱢ, ᱦᱤᱡᱩᱜ, ᱦᱤᱡᱩᱜ᱾ ᱯᱩᱥᱤ ᱥᱟᱞᱟᱜ᱾ ᱟᱨ ᱢᱤᱫᱴᱟᱝ ᱯᱩᱥᱤ ᱚᱠᱟᱭᱮᱱ ᱪᱚᱝ ᱮ? ᱱᱩᱭ ᱦᱤᱡᱩᱜ ᱠᱟᱱᱟ ᱱᱮᱛᱟᱨ ᱫᱚ᱾ ᱟᱨ ᱛᱤ ᱟᱹᱨᱩᱵᱚᱜ ᱵᱤᱱ ᱰᱮᱴᱚᱞ ᱛᱮ᱾ ᱥᱩᱭᱴᱤ ᱢᱟ ᱢᱤᱫ ᱫᱤᱱ ᱦᱤᱞᱳᱜ ᱚᱱᱟ ᱱᱩᱭ ᱱᱚᱝᱠᱟ ᱜᱮ ᱱᱚᱰᱮ ᱞᱮ ᱫᱩᱲᱩᱵ ᱟᱠᱟᱱᱟ ᱟᱨ ᱚᱱᱛᱮ ᱨᱮ ᱫᱚᱦᱚ ᱞᱟᱜᱼᱟᱭ ᱛᱟᱦᱮᱱ ᱜᱤᱱᱟᱹ ᱨᱮ ᱢᱤᱠᱥᱪᱚᱨ᱾ ᱛᱟᱯᱚᱨᱮ ᱱᱩᱭ ᱯᱩᱥᱤ ᱫᱚᱭ ᱡᱚᱢ ᱠᱮᱜᱼᱟ ᱚᱱᱟ ᱢᱤᱠᱥᱪᱚᱨ ᱛᱟᱭ᱾ ᱛᱟᱨᱯᱚᱨᱮ ᱢᱤᱠᱥᱪᱟᱨ ᱡᱚᱢ ᱠᱮᱫ ᱠᱷᱟᱱ ᱚᱱᱟ ᱠᱷᱩᱱᱴᱤ ᱥᱩᱨ ᱨᱮᱞᱮ ᱫᱚᱞ ᱞᱟᱜᱼᱟ ᱛᱟᱦᱮᱸ ᱫᱚ, ᱚᱱᱛᱮ ᱨᱮ ᱫᱩᱞ ᱠᱟᱫ ᱟᱞᱮ ᱚᱱᱟ ᱫᱚ ᱱᱩᱭ ᱡᱚᱢ ᱞᱟᱹᱜᱤᱫ, ᱢᱟᱱᱮ ᱯᱩᱥᱤ ᱡᱚᱢ ᱞᱟᱹᱜᱤᱫ ᱠᱷᱟᱹᱛᱤᱨ ᱚᱱᱛᱮ ᱞᱮ ᱫᱚᱦᱚ ᱜᱤᱰᱤ ᱠᱟᱫᱟ᱾ ᱛᱟᱭᱚᱢ ᱛᱮ ᱱᱩᱭ ᱫᱚ ᱪᱮᱫ ᱮ ᱪᱤᱠᱟ ᱠᱮᱜᱼᱟ? ᱮᱭ! ᱛᱟᱨᱯᱚᱨᱮ ᱱᱩᱭ ᱫᱚ ᱛᱟᱦᱞᱮ ᱪᱮᱫ ᱮ ᱪᱤᱠᱟ ᱠᱮᱜᱼᱟ? ᱟᱡ ᱦᱚᱸ ᱩᱱᱤ ᱯᱩᱥᱤ ᱞᱮᱠᱟ ᱠᱟᱲᱟ ᱠᱟᱲᱟ ᱛᱮ ᱪᱟᱞᱟᱣ ᱮᱱᱟᱭ ᱚᱸᱰᱮ, ᱟᱨ ᱩᱱᱤ ᱯᱩᱥᱤ ᱡᱟᱦᱟᱸ ᱞᱮ ᱫᱚᱦᱚ ᱟᱫᱮᱭᱟ ᱛᱟᱦᱮᱸ, ᱚᱱᱟᱭ ᱡᱚᱢ ᱠᱮᱜᱼᱟ᱾ ᱟᱨ ᱛᱟᱭᱚᱢ ᱫᱚ ᱟᱨᱦᱚᱸ ᱛᱷᱩ ᱜᱤᱰᱤ ᱨᱩᱣᱟᱹᱲ ᱠᱟᱫᱟ᱾ ᱛᱟᱨᱯᱚᱨᱮ ᱛᱷᱩ ᱠᱮᱫᱟ, ᱛᱟᱨᱯᱚᱨᱮ ᱛᱷᱩ ᱠᱟᱛᱮ ᱚᱱᱟ ᱢᱚᱪᱟ ᱠᱚ ᱟᱹᱨᱩᱵ ᱯᱷᱩᱨᱪᱟᱹᱭᱮᱱᱟᱭ᱾ ᱜᱤᱛᱤᱡ ᱟᱠᱟᱱᱟ ᱪᱮᱫ ᱞᱮᱠᱟ? ᱟᱨ ᱛᱤ ᱟᱹᱨᱩᱵ ᱯᱷᱩᱨᱪᱟᱹᱜ ᱵᱤᱱ᱾ କ'ଣ ହେଲା? କୋଉଠି ବୁବୁ ହେଲୁ, ସେଇଟା ତାର ଡ୍ରେସରେ ଫୁକି ଦଉଛି। ଛୁଆଁ ହେବ ଲାଗି? ହଁ ରେ, ନା ଛୁଆଁ କରିଦେଇଛି। ନା, ଛୁଆଁ କରିନି। କରିବ ଲାଗି? ହାୟ, ହାୟ, ହାୟ। ହାୟ, ହାୟ। ହଁ। ଛୁଆ ହେଇଯାଇଛନ୍ତି ବୋଧେ ନା କ'ଣ? ତାହେଲେ ତାକୁ ଆଣିବାର କଥା ନା ତାଙ୍କୁ। ନାଇଁ, ସେମାନେ ଆଣନ୍ତି ନାହିଁ। ତାଙ୍କର ଗୋଟେ ଜାଗାରେ ଜନ୍ମ କରିବେ, ତାପରେ ତାଙ୍କର ସାତଟା ଘର ବୁଲେଇବେ ତାକୁ, ମାନେ ᱥᱟᱛᱴᱤ ᱚᱲᱟᱜ ᱨᱮ ᱤᱫᱤ ᱠᱚᱣᱟᱭ᱾ ᱚᱸᱰᱮ ᱢᱤᱫᱴᱟᱝ ᱤᱫᱤ ᱠᱚᱣᱟᱭ, ᱢᱤᱫᱴᱟᱝ ᱚᱲᱟᱜ ᱨᱮ, ᱟᱨ ᱢᱤᱫᱴᱟᱝ ᱚᱲᱟᱜ ᱨᱮ, ᱥᱟᱛᱴᱤ ᱚᱲᱟᱜ ᱨᱮ, 70 ᱚᱲᱟᱜ ᱮ ᱤᱫᱤ ᱠᱚᱣᱟ᱾ ᱛᱟᱭᱚᱢ ᱛᱮ ᱢᱤᱫᱴᱟᱝ ᱚᱲᱟᱜ ᱨᱮ ᱫᱚᱦᱚ ᱠᱚᱣᱟᱭ᱾ ᱵᱟᱲᱟᱭ ᱠᱮᱜᱼᱟ? ᱛᱟᱨᱯᱚᱨᱮ ᱟᱬᱮ᱾ ᱛᱟᱨᱯᱚᱨᱮ ᱢᱤᱫᱴᱟᱝ ᱚᱲᱟᱜ ᱨᱮ ᱫᱚᱦᱚ ᱠᱚᱣᱟᱭ ᱡᱟᱦᱟᱸ ᱨᱮᱜᱮ, ᱛᱟᱨᱯᱚᱨᱮ ᱦᱟᱱᱛᱮ ᱱᱟᱛᱮ ᱩᱱᱠᱩ ᱠᱚ ᱫᱟᱬᱟ ᱵᱟᱲᱟᱭᱟᱠᱚ᱾ କ'ଣ କରୁଛୁ? ᱮ ᱱᱚᱛᱮ ᱠᱷᱚᱱᱟᱜ ᱪᱟᱞᱟᱜ ᱠᱟᱱᱟ, ᱦᱟᱱᱠᱟᱛᱮ ᱟᱹᱪᱩᱨᱚᱜ ᱠᱟᱱᱟ ᱵᱟᱲᱜᱮ ᱞᱮᱠᱟᱛᱮ, ᱟᱨ ᱦᱟᱱᱟ ᱠᱟᱛᱮ ᱱᱟᱜ ᱦᱤᱡᱩᱜᱼᱟ, ᱧᱮᱞᱮ ᱯᱮ, ᱫᱮᱠᱷᱟᱣ ᱟᱯᱮᱭᱟ᱾ ᱦᱟᱱᱛᱮ ᱱᱟᱛᱮ ᱫᱟᱹᱲ ᱵᱟᱲᱟᱭ ᱠᱟᱱᱟ ᱠᱤᱱ᱾ ଆହୁରି ଉପରକୁ। ଆରେ ଗରମ ହେଇଛି। ᱞᱟᱡ ᱦᱟᱹᱥᱩᱭ ᱠᱟᱱᱟ, ᱟᱬᱜᱚ ᱠᱟᱱ᱾ ᱢᱟ᱾ ᱮᱴᱟ ᱠᱚ ᱞᱟᱸᱜᱟ ᱛᱮ ᱜᱤᱛᱤᱡ᱾ ᱟᱨ ᱱᱤᱛᱚᱝ ᱫᱚ ᱱᱚᱰᱮ ᱠᱤᱱ ᱰᱷᱤᱞᱣᱟᱹᱝᱚᱜ ᱠᱟᱱᱟ ᱠᱤᱱ ᱞᱮᱴᱠᱟ ᱦᱚᱯᱚᱱ᱾ ᱵᱮᱵᱤ, ᱩᱱᱤ ᱯᱩᱥᱤ ᱦᱚᱸ ᱚᱸᱰᱮ ᱪᱟᱞᱟᱣ ᱟᱠᱟᱱᱟᱭ᱾ ᱩᱱᱤ ᱯᱩᱥᱤ ᱦᱚᱸ ᱰᱷᱤᱞᱣᱟᱹᱝ ᱛᱟᱨᱟᱭ ᱵᱤᱱ᱾ ᱴᱩᱭᱤᱝᱠᱮᱞ, ᱩᱱᱤ ᱯᱩᱥᱤ ᱦᱚᱸ ᱰᱷᱤᱞᱣᱟᱹᱝ ᱮ ᱵᱤᱱ᱾ ᱦᱮᱡ ᱠᱟᱱᱟ ᱱᱚᱜᱼᱚᱭ ᱛᱚᱨᱟ ᱨᱟᱦᱮᱲ ᱫᱟᱨᱮ᱾ ᱮᱠᱪᱩᱭᱮᱞᱤ ᱱᱤᱛᱚᱜ ᱟᱹᱣᱨᱤᱭᱟᱜᱼᱟ, ᱵᱟᱨ ᱡᱮᱠᱷᱟ ᱞᱮ ᱦᱮᱡ ᱜᱚᱫ ᱠᱮᱜᱼᱟ ᱱᱚᱰᱮᱱᱟᱜ ᱨᱟᱦᱮᱲ᱾ ᱟᱨ ᱱᱤᱛᱚᱜ ᱱᱟᱦᱟᱜ ᱟᱨ ᱫᱚᱦᱲᱟ ᱵᱟᱦᱟᱜ ᱠᱟᱱᱟ ᱱᱟᱦᱟᱜ, ᱟᱨ ᱱᱟᱦᱟᱜ ᱤᱭᱟᱹ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱜᱩᱞᱟᱵ ᱡᱟᱢᱩᱱ᱾ ᱮ ᱴᱩᱝᱠᱤᱞ, ᱜᱩᱞᱟᱵ ᱡᱟᱢᱩᱱ ᱟᱝᱠᱮᱞ ᱟᱹᱜᱩ ᱠᱟᱜᱼᱟ᱾ ᱱᱚᱜᱼᱚᱭ᱾ ᱵᱟᱭ ᱵᱤᱞᱤ ᱟᱠᱟᱱᱟ? ᱵᱤᱞᱤ ᱟᱠᱟᱱᱟ ᱥᱮ? ᱠᱷᱟᱭᱵᱩ? ᱜᱩᱞᱟᱵ ᱡᱟᱢᱩᱱ ᱫᱟᱨᱮ ᱦᱟᱱᱟ ᱯᱟᱥᱴᱟ ᱨᱮ ᱢᱮᱱᱟᱜᱼᱟ᱾ ᱢᱟᱲᱟᱝ ᱡᱚᱠᱷᱟ, ᱢᱟᱲᱟᱝ ᱟᱜ ᱵᱞᱚᱜ ᱠᱚᱨᱮᱧ ᱫᱮᱠᱷᱟᱣ ᱵᱟᱲᱟᱣᱟᱫ ᱯᱮᱭᱟ ᱛᱟᱦᱮᱸ ᱫᱚ, ᱚᱱᱟ ᱚᱸᱰᱮ ᱢᱮᱱᱟᱜᱼᱟ ᱟᱹᱰᱤ ᱜᱟᱱ ᱡᱚ ᱟᱠᱟᱱᱟ᱾ ᱱᱤᱭᱟᱹ ᱡᱚᱠᱷᱟ ᱫᱚ ᱢᱟᱲᱟᱝ ᱡᱚᱠᱷᱟ ᱠᱷᱚᱱᱟᱜ ᱟᱹᱰᱤ ᱠᱟᱹᱴᱤᱡ ᱜᱮ ᱡᱚ ᱟᱠᱟᱱᱟ᱾ ᱟᱨ ᱢᱟᱲᱟᱝ ᱡᱚᱠᱷᱟ ᱫᱚ ᱩᱱᱟᱹᱜ ᱥᱚᱠᱛᱚ ᱡᱚ ᱞᱮᱱᱟ ᱛᱟᱦᱮᱸ ᱫᱚ, ᱟᱨ ᱱᱤᱭᱟᱹ ᱡᱚᱠᱷᱟ ᱫᱚ ᱟᱹᱰᱤ ᱠᱟᱹᱡ ᱡᱚ ᱟᱠᱟᱱᱟ᱾ ᱫᱮᱠᱷᱟᱣ ᱟᱯᱮᱭᱟᱞᱤᱧ ᱱᱟᱦᱟᱜ ᱚᱱᱟ ᱛᱤᱱᱟᱹᱜ ᱰᱷᱮᱨ ᱡᱚ ᱟᱠᱟᱱᱟ᱾ ᱵᱮᱵᱤ, ᱠᱷᱟᱭᱵᱩ? ᱮ, ᱜᱩᱞᱟᱵ ᱡᱟᱢᱩᱱ᱾ ᱩᱱᱤ ᱯᱩᱥᱤ ᱚᱱᱟ ᱞᱟᱛᱟᱨ ᱨᱮᱜᱮ ᱤᱭᱟᱹ ᱵᱟᱲᱟᱜ ᱠᱟᱱᱟ᱾ ᱤᱧ ᱚᱸᱰᱮ ᱱᱟᱜ ᱠᱤᱱ ᱧᱩᱨ ᱟᱠᱟᱱ ᱠᱷᱟᱱ᱾ ᱛᱚ ᱯᱷᱨᱮᱱᱰᱥ, ᱛᱮᱦᱮᱧᱟᱜ ᱵᱞᱚᱜ ᱵᱷᱤᱰᱤᱭᱳ ᱱᱟᱦᱟᱜ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱞᱤᱧ ᱯᱮ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱨ ᱟᱹᱞᱤᱧᱟᱜ ᱵᱷᱤᱰᱤᱭᱳ ᱛᱟᱹᱞᱤᱧ ᱞᱟᱭᱤᱠ ᱯᱮ, ᱥᱮᱭᱟᱨ ᱯᱮ, ᱟᱨ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱛᱮᱦᱮᱧ ᱞᱟᱹᱜᱤᱫ ᱛᱮᱫᱚ ᱡᱚᱛᱚ ᱠᱚᱜᱮ ᱵᱟᱭ ᱵᱟᱭ, ᱡᱚᱦᱟᱨ ᱜᱮ᱾